1855᱾ ᱴᱷᱤᱠ ᱜᱮᱭᱟ? ᱦᱮᱸ᱾ ᱦᱮᱸ᱾ ᱩᱱ ᱡᱚᱠᱷᱮᱡ ᱠᱤᱱ ᱛᱟᱦᱮᱸ ᱠᱟᱱᱟ ᱥᱤᱫᱟᱹ ᱟᱨ ᱠᱟᱹᱱᱦᱩ᱾ ᱦᱮᱸ᱾ ᱟᱨ ᱟᱵᱚᱣᱟᱜ ᱯᱚᱧᱪᱟᱭᱮᱛ ᱵᱷᱚᱵᱚᱱ ᱛᱟᱦᱮᱸ ᱠᱟᱱᱟ ᱵᱟᱨᱦᱮᱴ ᱵᱟᱝᱞᱟ ᱜᱷᱩᱴᱩ᱾ ᱦᱮᱸ᱾ ᱚᱸᱰᱮ ᱛᱟᱦᱮᱸ ᱠᱟᱱᱟ, ᱫᱚᱨᱚᱜᱟᱣᱟᱜ ᱧᱩᱛᱩᱢ ᱛᱟᱦᱮᱸ ᱠᱟᱱ ᱛᱟᱭᱟ᱾ ᱦᱮᱸ᱾ ᱵᱟᱝᱞᱟ ᱜᱷᱩᱴᱩ ᱨᱮᱢᱟ ᱦᱟᱺᱰᱤ ᱫᱚᱠᱟᱱ ᱢᱮᱱᱟᱜᱼᱟ᱾ ᱟᱪᱪᱷᱟ, ᱩᱱᱤ ᱧᱩᱛᱩᱢ ᱵᱟᱹᱧ ᱞᱟᱹᱭ ᱫᱟᱲᱮᱭᱟᱜᱼᱟ᱾ ᱪᱤᱠᱟᱹᱛᱮ ᱵᱟᱢ ᱞᱟᱹᱭ ᱫᱟᱲᱮᱭᱟᱜ ᱠᱟᱱᱟ? ᱯᱟᱥᱮᱡ ᱱᱟᱥᱮᱱᱟᱜ ᱢᱤᱥᱴᱮᱠ ᱦᱩᱭᱱᱟ᱾ ᱛᱚ, ᱟᱵᱚᱨᱮᱱ ᱫᱚ ᱛᱟᱦᱮᱸ ᱠᱟᱱᱟ ᱢᱤᱫᱴᱮᱱ ᱵᱟᱹᱵᱩᱞᱟᱞ ᱴᱩᱰᱩ᱾ ᱵᱟᱹᱵᱩᱞᱟᱞ ᱴᱩᱰᱩ ᱚᱠᱟ ᱯᱨᱚᱠᱷᱚᱸᱰ ᱨᱮᱱ ᱛᱟᱦᱮᱸ ᱠᱟᱱᱟ ᱩᱱᱤ? ᱵᱟᱨᱮᱴ ᱯᱨᱚᱠᱷᱚᱸᱰ ᱨᱮ ᱵᱟᱨᱚᱢᱟᱥᱤ ᱟᱛᱳ ᱨᱮ᱾ ᱵᱟᱨᱚᱢᱟᱥᱤ ᱟᱛᱳ ᱨᱮᱱ ᱵᱟᱹᱵᱩᱞᱟᱞ ᱴᱩᱰᱩ? ᱵᱟᱹᱵᱩᱞᱟᱞ ᱴᱩᱰᱩ᱾ ᱴᱷᱤᱠ ᱜᱮᱭᱟ, ᱟᱪᱪᱷᱟ᱾ ᱚᱸᱰᱮ ᱠᱷᱚᱱ ᱦᱮᱡ ᱮᱱᱟ ᱟᱵᱚᱨᱮᱱ ᱜᱟᱹᱫᱤ ᱢᱟᱹᱥᱤ᱾ ᱜᱟᱹᱫᱤ ᱢᱟᱹᱥᱤ, ᱩᱱᱤ ᱚᱠᱚᱭ ᱛᱟᱦᱮᱸ ᱠᱟᱱᱟ? ᱜᱟᱹᱫᱤ ᱟᱛᱳ ᱨᱮ ᱮᱢᱮᱞᱮ ᱮᱢ ᱥᱟᱵᱮ ᱛᱟᱦᱮᱸ ᱠᱟᱱᱟ᱾ ᱱᱚᱣᱟ ᱫᱚ ᱛᱤᱥ ᱨᱮᱱᱟᱜ ᱠᱤᱥᱟᱹᱢ ᱞᱟᱹᱭᱫᱟ? ᱚᱱᱟ 1855 ᱨᱮ᱾ 1855? 55 ᱨᱮ᱾ ᱟᱨ ᱱᱤᱛᱚᱜ ᱛᱤᱱᱟᱹᱜ ᱪᱟᱞᱟᱜ ᱠᱟᱱᱟ ᱛᱚ? ᱱᱤᱛ ᱢᱟ 1900 ᱯᱟᱨᱚᱢ ᱮᱱᱟ, 2025 ᱯᱟᱨᱚᱢ ᱮᱱᱟ᱾ 25 ᱪᱟᱞᱟᱜ ᱠᱟᱱᱟ ᱱᱤᱛᱚᱜ ᱫᱚ᱾ ᱦᱮᱸ᱾ ᱟᱫᱚ ᱚᱱᱟ ᱚᱠᱛᱮ ᱨᱮ ᱩᱱᱠᱩ ᱦᱚᱲ ᱠᱚ ᱢᱮᱱ ᱮᱫᱟ, "ᱪᱮᱫ ᱵᱚᱱ ᱪᱤᱠᱟᱹᱭᱟ?" ᱛᱚ ᱱᱩᱠᱤᱱ ᱜᱮ ᱢᱮᱱᱫᱟ, "ᱟᱞᱚ ᱞᱟᱝ ᱦᱚᱦᱚᱭᱟ᱾" ᱦᱮᱸ᱾ ᱪᱮᱫ ᱞᱟᱝ ᱦᱚᱦᱚᱭᱟ? ᱫᱷᱩᱯᱩᱡ ᱫᱷᱩᱯᱩᱡ, ᱡᱷᱤᱞ ᱡᱷᱤᱞ, ᱦᱮᱸ᱾ ᱟᱛᱳ ᱞᱟᱝ ᱱᱟᱨᱟᱭᱟ᱾ ᱴᱷᱤᱠ ᱜᱮᱭᱟ᱾ ᱩᱱ ᱡᱚᱠᱷᱮᱡ ᱠᱚ ᱢᱮᱱ ᱠᱮᱫᱟ, "ᱟᱢ ᱫᱚᱢ ᱚᱠᱚᱭ ᱠᱟᱱᱟ?" ᱫᱤᱠᱩ ᱠᱚ ᱢᱮᱱ ᱠᱮᱫᱟ᱾ ᱦᱮᱸ᱾ ᱫᱤᱠᱩ ᱨᱟᱡᱽ ᱠᱟᱱᱟ ᱱᱚᱣᱟ ᱫᱚ᱾ ᱴᱷᱤᱠ ᱜᱮᱭᱟ᱾ ᱛᱚ ᱩᱱᱠᱤᱱ ᱜᱮ ᱢᱮᱱ ᱠᱮᱫᱟ, "ᱵᱟᱝ ᱭᱟ, ᱟᱞᱟᱝ ᱫᱚ ᱱᱚᱝᱠᱟᱱᱟᱜ ᱵᱟᱞᱟᱝ ᱠᱟᱹᱢᱤ ᱫᱟᱲᱮᱭᱟᱜᱼᱟ᱾ ᱩᱱᱠᱤᱱ ᱵᱚᱭᱦᱟ ᱵᱟᱝ ᱠᱟᱱᱟ ᱠᱤᱱ? ᱥᱤᱫᱩ ᱟᱨ ᱠᱟᱹᱱᱦᱩ ᱫᱚ ᱵᱚᱭᱦᱟ ᱵᱟᱝ ᱠᱟᱱᱟ ᱠᱤᱱ? ᱯᱟᱱᱚ ᱡᱷᱟᱱᱚ ᱵᱚᱭᱦᱟ ᱠᱟᱱᱟ ᱠᱤᱱ᱾ ᱪᱟᱸᱫᱽ ᱵᱷᱟᱭᱨᱳ ᱵᱚᱭᱦᱟ ᱠᱟᱱᱟ ᱠᱤᱱ᱾" ᱛᱚ ᱩᱱᱠᱩ ᱠᱚ ᱢᱮᱱᱟ, "ᱫᱟᱫᱟ, ᱟᱵᱮᱱ ᱱᱚᱝᱠᱟ ᱵᱮᱱ ᱤᱭᱟᱹᱭᱮᱫᱟ, ᱢᱟᱱᱣᱟ ᱵᱮᱱ ᱟᱹᱣᱞᱟᱹᱣᱮᱫ ᱠᱚᱣᱟ ᱱᱟᱦᱟᱜ᱾" ᱟᱫᱚ ᱠᱤᱱ ᱢᱮᱱᱫᱟ, "ᱵᱟᱹᱞᱤᱧ ᱟᱹᱣᱞᱟᱹᱣ ᱠᱚᱣᱟ᱾" ᱛᱚᱵᱮ ᱚᱱᱟᱨᱮ ᱩᱱᱠᱩᱣᱟᱜ ᱠᱩᱥᱤ ᱟᱹᱰᱤ ᱟᱸᱴ ᱦᱮᱡ ᱮᱱᱟ, ᱟᱹᱰᱤ ᱥᱟᱺᱜᱤᱧ ᱥᱟᱺᱜᱤᱧ ᱨᱮᱱ ᱦᱚᱲ ᱠᱚ ᱦᱮᱡ ᱮᱱᱟ᱾ ᱢᱤᱫᱴᱮᱱ ᱦᱮᱡ ᱮᱱᱟ ᱨᱟᱡᱽᱢᱚᱦᱚᱞ ᱟᱛᱳ ᱠᱷᱚᱱ, ᱚᱱᱟ ᱟᱛᱳ ᱫᱚ ᱵᱟᱹᱧ ᱧᱩᱢ ᱫᱟᱲᱮᱭᱟᱜᱼᱟ ᱯᱟᱥᱮᱡ, ᱚᱱᱟ ᱟᱛᱳ ᱨᱮᱱ ᱫᱚ ᱢᱤᱫᱴᱮᱱ ᱢᱟᱹᱡᱷᱤ ᱛᱟᱦᱮᱸ ᱠᱟᱱᱟ᱾ ᱯᱟᱥᱮ ᱫᱚ ᱵᱚᱞᱮ ᱨᱟᱡᱽᱢᱚᱦᱚᱞ ᱨᱮᱜᱮ ᱢᱮᱱᱟᱭᱟ᱾ ᱚ, ᱵᱚᱞᱮ ᱩᱱᱤ ᱦᱚᱲ? ᱦᱚᱲ ᱠᱟᱱ ᱜᱮᱭᱟ᱾ ᱦᱮᱸ᱾ ᱢᱟᱹᱡᱷᱤ ᱦᱟᱲᱟᱢ ᱠᱟᱱᱟᱭ᱾ ᱢᱟᱹᱡᱷᱤ ᱦᱟᱲᱟᱢ ᱠᱟᱱᱟᱭ᱾ ᱴᱷᱤᱠ ᱜᱮᱭᱟ᱾ ᱟᱨ? ᱚᱸᱰᱮ ᱠᱷᱚᱱᱮ ᱪᱟᱞᱟᱣ ᱮᱱᱟ ᱦᱟᱸᱰᱮᱱᱤᱡ ᱠᱟᱞᱟᱦᱟᱡᱟᱨ ᱨᱮᱱ ᱢᱤᱫᱴᱮᱱ ᱠᱚᱝᱠᱟ ᱵᱟᱹᱡᱟᱹᱞ ᱞᱮ ᱦᱮᱡ ᱮᱱᱟ᱾ ᱠᱚᱝᱠᱟ ᱵᱟᱹᱡᱟᱹᱞ᱾ ᱠᱚᱝᱠᱟ ᱵᱟᱹᱡᱟᱹᱞ᱾ ᱴᱷᱤᱠ ᱜᱮᱭᱟ, ᱛᱚ ᱩᱱᱤ ᱵᱚᱱ ᱵᱟᱲᱟᱭ ᱜᱮᱭᱟ ᱵᱚᱞᱮ ᱵᱟᱹᱡᱟᱹᱞ ᱢᱮᱞᱟ ᱞᱟᱜᱟᱜ ᱠᱟᱱᱟ᱾ ᱛᱤᱞᱠᱟᱹ ᱢᱟᱹᱡᱷᱤ ᱮᱱᱟ᱾ ᱛᱤᱞᱠᱟᱹ ᱢᱟᱹᱡᱷᱤ᱾ ᱵᱷᱟᱜᱚᱞᱯᱩᱨ ᱠᱷᱚᱱ᱾ ᱵᱷᱟᱜᱚᱞᱯᱩᱨ ᱠᱷᱚᱱ ᱛᱤᱞᱠᱟᱹ ᱢᱟᱹᱡᱷᱤ᱾ ᱛᱤᱞᱠᱟᱹ ᱢᱟᱹᱡᱷᱤ ᱮᱱᱟ᱾ ᱴᱷᱤᱠ ᱜᱮᱭᱟ᱾ ᱛᱚᱵᱮ ᱟᱹᱰᱤ ᱢᱚᱡᱽ ᱩᱱᱠᱩ ᱠᱚ ᱡᱟᱨᱣᱟᱭᱮᱱ ᱟᱨ ᱠᱚ ᱧᱮᱞᱮᱫ ᱠᱟᱱ, ᱟᱵᱮᱱ ᱥᱤᱫᱩ ᱠᱟᱹᱱᱦᱩ ᱪᱮᱫ ᱵᱮᱱ ᱪᱮᱠᱟᱭᱮᱫᱟ? ᱦᱮᱸ᱾ ᱱᱚᱣᱟ ᱞᱤᱧ ᱠᱟᱹᱢᱤᱭᱮᱫᱟ ᱟᱹᱞᱤᱧ ᱫᱚ᱾ ᱦᱮᱸ᱾ ᱪᱮᱫ ᱵᱮᱱ ᱪᱮᱠᱟᱭᱮᱫᱟ? ᱦᱚᱲ ᱦᱚᱸ ᱵᱟᱹᱞᱤᱧ ᱜᱚᱡ ᱠᱚᱣᱟ᱾ ᱟᱞᱮᱭᱟᱜ CNT 8 ᱠᱚ ᱛᱚᱲᱟᱣᱮᱫ ᱠᱟᱱ ᱛᱟᱞᱮᱭᱟ, ᱡᱚᱢᱤ ᱡᱟᱭᱜᱟ ᱠᱚ ᱨᱮᱡ ᱮᱫ ᱞᱮᱭᱟ, ᱦᱮᱸ᱾ ᱚᱱᱟ ᱜᱮᱞᱤᱧ ᱞᱟᱦᱟᱣ ᱠᱟᱱᱟ᱾ ᱦᱮᱸ᱾ ᱟᱫᱚ ᱦᱮᱡ ᱮᱱᱟ ᱟᱭᱢᱟ ᱟᱭᱢᱟ ᱟᱵᱚᱨᱮᱱ ᱱᱮᱛᱟ ᱠᱚ ᱦᱮᱡ ᱮᱱᱟ, ᱰᱟᱠᱴᱚᱨ ᱢᱚᱱᱢᱳᱦᱚᱱ ᱡᱳᱥᱤ ᱦᱮᱡ ᱮᱱᱟ, ᱥᱤ ᱟᱵᱫᱩᱞ ᱠᱟᱞᱟᱢ ᱦᱚᱸ ᱦᱮᱡ ᱮᱱᱟ, ᱚᱱᱟ ᱡᱟᱭᱜᱟ ᱨᱮ ᱦᱮᱡ ᱮᱱᱟᱭ ᱯᱚᱱᱰᱤᱛ ᱡᱚᱣᱟᱦᱚᱨᱞᱟᱞ ᱱᱮᱦᱨᱩ ᱦᱮᱡ ᱮᱱᱟ, ᱰᱟᱠᱴᱚᱨ ᱰᱟᱠᱴᱚᱨ? ᱰᱟᱠᱴᱚᱨ ᱨᱟᱡᱮᱱᱫᱨᱚ ᱯᱨᱚᱥᱟᱫᱽ ᱦᱮᱡ ᱮᱱᱟ᱾ ᱟᱪᱪᱷᱟ, ᱨᱟᱡᱮᱱᱫᱨᱚ ᱯᱨᱚᱥᱟᱫᱽ᱾ ᱥᱟᱱᱟᱢ ᱠᱚ ᱜᱚᱲᱚ ᱟᱫᱮᱭᱟ᱾ ᱴᱷᱤᱠ ᱥᱤᱫᱩ ᱠᱟᱹᱱᱦᱩ ᱜᱚᱲᱚ ᱟᱹᱠᱤᱱᱟ᱾ ᱦᱮᱸ᱾ ᱢᱮᱱᱫᱟ ᱵᱮᱱ, ᱟᱵᱮᱱ ᱞᱟᱹᱜᱤᱫ ᱫᱚ ᱤᱝᱨᱮᱡᱽ ᱠᱚ ᱞᱟᱹᱲᱦᱟᱹᱭ ᱠᱟᱱᱟ᱾ ᱦᱚᱲ ᱵᱟᱹᱠᱤᱱ ᱫᱳᱥᱤᱭᱟᱠᱟᱫ ᱠᱚᱣᱟ ᱚᱠᱚᱭ ᱦᱚᱸ᱾ ᱫᱷᱚᱨᱚᱢ ᱵᱟᱹᱠᱤᱱ ᱫᱳᱥᱤᱭᱟᱠᱟᱫᱟ᱾ ᱟᱫᱚ ᱠᱤᱱ ᱢᱮᱱᱫᱟ, ᱟᱹᱞᱤᱧᱟᱜ ᱱᱚᱣᱟ CNT 8, ᱟᱞᱮᱭᱟᱜ ᱫᱤᱥᱚᱢ ᱡᱟᱭᱜᱟ ᱟᱯᱮ ᱵᱮᱱᱟᱣ ᱛᱟᱞᱮᱭᱟ᱾ ᱟᱫᱚ ᱢᱚᱛᱞᱚᱵ CNT ᱨᱮᱱᱟᱜ ᱢᱚᱛᱞᱚᱵ ᱪᱮᱫ ᱦᱩᱭᱩᱜ ᱠᱟᱱᱟ? ᱚᱱᱟ ᱫᱚᱠᱚ ᱢᱮᱛᱟᱜᱼᱟ ᱟᱞᱮ ᱡᱷᱟᱲᱠᱷᱚᱸᱰ ᱫᱤᱥᱚᱢ ᱠᱟᱱᱟ, ᱵᱚᱠᱟ ᱜᱮᱭᱟᱞᱮ᱾ ᱵᱚᱞᱮ C ᱨᱮᱱᱟᱜ ᱢᱚᱛᱞᱚᱵ ᱪᱮᱫ ᱦᱩᱭᱩᱜ ᱠᱟᱱᱟ? C ᱨᱮᱭᱟᱜ ᱤᱧ ᱦᱚᱸ ᱵᱟᱹᱧ ᱵᱟᱲᱟᱭᱟ ᱩᱱᱟᱹᱜ ᱫᱷᱟᱹᱵᱤᱡ ᱫᱚ᱾ ᱟᱪᱪᱷᱟ, ᱴᱷᱤᱠ ᱜᱮᱭᱟ᱾ ᱦᱮᱸ᱾ ᱢᱮᱱᱫᱟᱭ ᱟᱞᱮᱭᱟᱜ ᱫᱤᱥᱚᱢ ᱠᱟᱱᱟ, ᱱᱚᱣᱟ ᱵᱟᱞᱮ ᱟᱹᱠᱷᱨᱤᱧᱟ᱾ ᱦᱮᱸ᱾ ᱟᱹᱠᱷᱨᱤᱧ ᱨᱩᱯ ᱛᱮ ᱵᱟᱞᱮ ᱵᱚᱞᱮ ᱮᱢ ᱫᱟᱲᱮᱭᱟᱜᱼᱟ, ᱵᱟᱞᱮ ᱮᱢ ᱫᱟᱲᱮᱭᱟᱜᱼᱟ᱾ CNT ᱨᱮᱱᱟᱜ ᱢᱚᱛᱞᱚᱵ ᱤᱱᱟᱹ ᱵᱚᱞᱮᱢ ᱵᱩᱡᱷᱟᱹᱣ ᱠᱮᱫᱟ ᱡᱮ ᱵᱚᱞᱮ ᱵᱟᱝ, ᱵᱚᱞᱮ ᱤᱱᱟᱹᱢ ᱟᱢ ᱫᱚᱢ ᱵᱟᱰᱟᱭᱟ ᱵᱚᱞᱮ ᱱᱚᱣᱟ ᱫᱚ ᱟᱵᱚ ᱵᱷᱟᱨᱚᱛ ᱫᱤᱥᱚᱢ ᱠᱟᱱᱟ᱾ ᱡᱷᱟᱲᱠᱷᱚᱸᱰ ᱫᱤᱥᱚᱢ᱾ ᱵᱷᱟᱨᱚᱛ ᱫᱚ ᱵᱟᱝ᱾ ᱡᱷᱟᱲᱠᱷᱚᱸᱰ᱾ ᱡᱷᱟᱲᱠᱷᱚᱸᱰ᱾ ᱟᱫᱚ ᱚᱸᱰᱮ ᱠᱤᱱ ᱢᱮᱱᱫᱟ, ᱟᱞᱮ ᱫᱚ ᱱᱚᱣᱟ ᱵᱟᱞᱮ ᱮᱢᱚᱜᱼᱟ᱾ ᱦᱮᱸ᱾ ᱛᱚ ᱤᱝᱨᱮᱡᱽ ᱠᱚ ᱢᱮᱱ ᱠᱮᱫᱟ, ᱤᱝᱨᱮᱡᱽ ᱫᱚ ᱦᱟᱨ ᱜᱷᱟᱴ ᱜᱷᱟᱴ ᱨᱮ ᱠᱚ ᱛᱟᱦᱮᱸ ᱠᱟᱱᱟ, ᱱᱤᱛ ᱦᱚᱸ ᱢᱮᱱᱟᱜ ᱠᱚᱣᱟ᱾ ᱛᱤᱱᱟᱹᱜ ᱫᱚ ᱞᱚᱝᱠᱟ ᱯᱩᱨᱤ ᱨᱮᱭᱟᱜ ᱥᱮᱸᱜᱮᱞ ᱡᱩᱞᱩᱜ ᱠᱟᱱ, ᱨᱟᱵᱚᱬ ᱨᱟᱡᱟᱣᱟᱜ᱾ ᱦᱮᱸ᱾ ᱡᱮᱨᱮᱫ ᱫᱟᱭ ᱦᱚᱱᱩᱢᱟᱱ᱾ ᱦᱮᱸ᱾ ᱨᱟᱢ ᱨᱟᱢ ᱨᱚᱲ ᱛᱮ ᱱᱚᱣᱟ ᱡᱷᱟᱲᱠᱷᱚᱸᱰ ᱪᱟᱞᱟᱜ ᱠᱟᱱ ᱜᱮᱭᱟ ᱱᱤᱛ ᱦᱚᱸ᱾ ᱦᱮᱸ, ᱦᱮᱸ᱾ ᱢᱮᱱᱠᱷᱟᱱ ᱩᱱᱠᱤᱱ ᱫᱚ ᱵᱟᱹᱠᱤᱱ ᱧᱩᱛᱩᱢ ᱠᱟᱱᱟ, ᱥᱤᱫᱩ ᱠᱟᱹᱱᱦᱩ ᱱᱤᱛ ᱦᱚᱸ ᱵᱟᱹᱠᱤᱱ ᱧᱩᱛᱩᱢ ᱠᱟᱱᱟ᱾ ᱦᱮᱸ᱾ ᱮᱠᱮᱱ ᱱᱩᱠᱤᱱᱟᱜ ᱧᱩᱛᱩᱢ ᱛᱮ ᱫᱤᱥᱚᱢ ᱪᱟᱞᱟᱜ ᱠᱟᱱᱟ᱾ ᱦᱮᱸ᱾ ᱟᱨ ᱞᱟᱹᱴᱩ ᱞᱟᱹᱴᱩ ᱱᱮᱛᱟ ᱠᱚ ᱦᱤᱡᱩᱜᱼᱟ, ᱩᱰᱟᱹᱜ ᱜᱟᱹᱰᱤ ᱛᱮ, ᱵᱟᱝ ᱚᱛ ᱜᱟᱹᱰᱤ ᱛᱮ, ᱢᱮᱱᱠᱷᱟᱱ ᱱᱩᱠᱤᱱᱟᱜ ᱡᱚᱱᱚᱢ ᱥᱛᱷᱟᱱ ᱠᱚ ᱠᱷᱚᱡᱚᱜ ᱠᱟᱱᱟ, ᱵᱷᱚᱜᱽᱱᱟᱰᱤ ᱟᱹᱛᱩ᱾ ᱦᱮᱸ᱾ ᱞᱟᱭᱤᱵᱷ ᱵᱮᱱᱟᱣ ᱢᱮ, ᱢᱚᱡᱽ ᱛᱮ ᱞᱟᱭᱤᱵᱷ ᱵᱮᱱᱟᱣ ᱢᱮ᱾ ᱮᱠᱫᱚᱢ ᱞᱟᱭᱤᱵᱷ ᱪᱚᱨᱚᱠ᱾ ᱞᱟᱭᱤᱵᱷ ᱢᱮ᱾ ᱟᱫᱚ ᱩᱱᱠᱤᱱ ᱠᱤᱱ ᱢᱮᱱ ᱠᱮᱫᱟ, CNT ᱫᱚ ᱵᱟᱹᱞᱤᱧ ᱛᱚᱲᱟᱣ ᱦᱚᱪᱚᱣᱟᱜᱼᱟ᱾ ᱟᱞᱮᱭᱟᱜ ᱵᱚᱵᱟᱭ ᱥᱟᱱᱛᱟᱞ ᱡᱷᱟᱲᱠᱷᱚᱸᱰ ᱫᱤᱥᱚᱢ ᱠᱟᱱᱟ᱾ ᱟᱹᱰᱤ ᱠᱚᱥᱴᱚ ᱛᱮᱞᱮ ᱡᱚᱢᱤ ᱡᱟᱭᱜᱟ ᱞᱮᱫᱟ᱾ ᱦᱮᱸ᱾ ᱟᱨ ᱟᱹᱰᱤ ᱠᱚᱥᱴᱚ ᱜᱮ ᱦᱩᱭ ᱞᱮᱱᱟ᱾ ᱚᱱᱟ ᱛᱮᱠᱚ ᱵᱮᱱᱟᱣ ᱞᱮᱫ ᱛᱟᱵᱚᱱᱟ᱾ ᱫᱮᱵᱤ ᱵᱮᱱᱟᱣ ᱞᱮᱱᱟ᱾ ᱫᱮᱵᱤ ᱢᱟᱭ᱾ ᱛᱚ ᱩᱱᱤ ᱫᱮᱵᱤ ᱢᱟᱭ ᱪᱮᱫ ᱪᱤᱠᱟᱹ ᱠᱮᱫᱟ? ᱵᱚᱞᱮ ᱩᱱᱤ ᱜᱚᱡᱮ ᱞᱟᱹᱜᱤᱫ ᱠᱚ ᱜᱚᱴᱟ ᱠᱮᱫᱟ᱾ ᱟᱵᱚᱨᱮᱱ ᱞᱟᱹᱴᱩ ᱦᱚᱲ ᱜᱚᱡᱮ ᱞᱟᱹᱜᱤᱫ ᱠᱚ ᱜᱚᱴᱟ ᱠᱮᱫᱟ᱾ ᱟᱫᱚ ᱵᱟᱝ, ᱱᱩᱠᱤᱱ ᱢᱮᱱᱫᱟ ᱵᱟᱝ, ᱵᱟᱝ ᱜᱚᱡᱚᱜᱼᱟ᱾ ᱟᱫᱚ ᱩᱱ ᱡᱚᱠᱷᱮᱡ ᱠᱚ ᱢᱮᱱᱟ ᱵᱷᱩᱣᱟᱹᱝ᱾ ᱵᱷᱩᱣᱟᱹᱝ ᱫᱚ ᱚᱠᱟᱨᱮ ᱡᱟᱱᱟᱢ ᱱᱟ ᱦᱳ? ᱜᱩᱨᱤᱡ ᱢᱟᱸᱫᱮ ᱨᱮ ᱡᱟᱱᱟᱢ ᱱᱟ᱾ ᱵᱷᱩᱣᱟᱹᱝ ᱠᱟᱛᱷᱟ᱾ ᱦᱮᱸ, ᱵᱷᱩᱣᱟᱹᱝ ᱠᱟᱛᱷᱟ᱾ ᱦᱟᱱᱛᱮ ᱵᱟᱲᱦᱟᱣ ᱤᱫᱤᱜ ᱠᱟᱱ ᱛᱟᱦᱮᱸ, ᱱᱩᱠᱤᱱᱟᱜ ᱠᱟᱛᱷᱟ ᱵᱟᱝ ᱪᱟᱵᱟᱣ ᱠᱟᱱᱟ᱾ ᱟᱪᱪᱷᱟ᱾ ᱛᱚ ᱡᱮ ᱵᱚᱞᱮ ᱚᱱᱟ ᱠᱚ ᱤᱭᱟᱹ ᱠᱚᱨᱮ ᱠᱚ ᱵᱷᱩᱣᱟᱹᱝ ᱵᱟᱲᱟᱭ, ᱚᱱᱟ ᱛᱚ ᱚᱱᱟ ᱨᱮᱱᱟᱜ ᱠᱟᱛᱷᱟ ᱠᱟᱱ ᱜᱮᱭᱟ᱾ ᱟᱪᱪᱷᱟ, ᱴᱷᱤᱠ ᱜᱮᱭᱟ᱾ ᱟᱫᱚ ᱚᱸᱰᱮ ᱠᱷᱚᱡ ᱠᱚ ᱦᱮᱡ ᱮᱱᱟ ᱥᱤᱫᱟᱹ ᱟᱨ ᱠᱟᱹᱱᱦᱩ ᱫᱚ ᱟᱹᱰᱤ ᱠᱟᱡᱟᱠ ᱠᱤᱱ ᱟᱹᱭᱩᱨ ᱠᱮᱫ ᱠᱚᱣᱟ ᱚᱸᱰᱮ ᱵᱟᱨᱮᱴ ᱨᱮ ᱛᱟᱦᱮᱸ ᱠᱟᱱ ᱟᱥᱛᱷᱟᱱ ᱨᱮ᱾ ᱡᱚᱢ ᱧᱩ ᱛᱟᱦᱮᱸ ᱠᱟᱱᱟ, ᱵᱞᱚᱠ ᱛᱟᱦᱮᱸ ᱠᱟᱱᱟ᱾ ᱟᱪᱪᱷᱟ᱾ ᱟᱨ ᱚᱱᱟ ᱤᱭᱟᱹ ᱵᱟᱝᱞᱟ ᱛᱟᱦᱮᱸ ᱠᱟᱱᱟ᱾ ᱴᱷᱤᱠ ᱜᱮᱭᱟ᱾ ᱚᱸᱰᱮ ᱠᱤᱱ ᱮᱢ ᱵᱟᱲᱟ ᱟᱠᱚ ᱠᱟᱱ ᱛᱟᱦᱮᱸᱱᱟ᱾ ᱴᱷᱤᱠ ᱜᱮᱭᱟ᱾ ᱡᱚᱢᱟᱜ ᱡᱟ ᱠᱤᱱ ᱮᱢᱚᱜ ᱠᱟᱱ ᱛᱟᱦᱮᱸᱱᱟ᱾ ᱛᱚ ᱩᱱᱠᱤᱱ ᱫᱚ ᱞᱟᱹᱲᱦᱟᱹᱭ ᱨᱮᱠᱤᱱ ᱛᱟᱦᱮᱸᱱᱟ, ᱵᱚᱞᱮ, ᱮᱱᱛᱮ ᱫᱮᱞᱟ, ᱩᱱᱠᱤᱱ ᱫᱚ ᱫᱤᱥᱚᱢ ᱦᱚᱲ ᱵᱚᱞᱮ ᱜᱚᱲᱚ ᱟᱹᱞᱤᱧ᱾ ᱡᱮᱢᱚᱱ ᱟᱵᱚᱣᱟᱜ ᱜᱮ ᱡᱮᱢᱚᱱ ᱡᱟᱦᱟᱸᱴᱟᱜ ᱦᱩᱭᱩᱜ᱾ ᱦᱩᱭᱩᱜᱼᱟ, ᱟᱨ ᱦᱩᱭ ᱦᱚᱪᱚᱭᱟᱵᱚᱱ᱾ ᱟᱨ ᱵᱚᱞᱮ ᱚᱱᱠᱟ ᱤᱝᱨᱮᱡᱽ ᱵᱚᱞᱮ ᱫᱚᱵᱚᱱ ᱞᱟᱜᱟ ᱠᱚᱣᱟ, ᱱᱩᱠᱩ ᱫᱚ ᱵᱟᱵᱚᱱ ᱛᱟᱦᱮᱸ ᱦᱚᱪᱚ ᱠᱚᱣᱟ᱾ ᱟᱵᱚᱣᱟᱜ ᱡᱟᱭᱜᱟ ᱵᱚᱞᱮ ᱵᱟᱵᱚᱱ ᱮᱢᱟ ᱠᱚᱣᱟ᱾ ᱠᱚ ᱚᱞᱮᱫ ᱠᱟᱱ ᱛᱟᱦᱮᱸᱱᱟ᱾ ᱦᱳᱭ, ᱦᱳᱭ᱾ ᱵᱟᱵᱚᱱ ᱮᱢᱟ ᱠᱚᱣᱟ᱾ ᱟᱫᱚ ᱚᱱᱠᱟ ᱞᱟᱹᱲᱦᱟᱹᱭ ᱞᱟᱹᱲᱦᱟᱹᱭ ᱛᱮ ᱟᱫᱚ ᱟᱹᱰᱤ ᱰᱷᱮᱨ ᱚᱱᱮ ᱚᱱᱠᱟ ᱠᱚ ᱜᱚᱲᱚᱭᱮᱱᱟ ᱠᱚ᱾ ᱟᱹᱠᱤᱱ ᱢᱚᱛᱚ ᱵᱟᱹᱠᱤᱱ ᱫᱟᱲᱮ ᱠᱚᱣᱟ, ᱜᱚᱲᱚ ᱠᱚᱣᱟ ᱠᱤᱱ ᱠᱚ, ᱚᱱᱟ ᱛᱮᱠᱤᱱ ᱫᱟᱲᱮᱭᱮᱱᱟ᱾ ᱞᱟᱹᱲᱦᱟᱹᱭ ᱱᱟᱹᱠᱤᱱ ᱚᱱᱟ ᱢᱟᱹᱦᱟᱹ ᱴᱷᱮᱱ ᱠᱤᱱ ᱪᱟᱞᱟᱣ ᱮᱱᱟ᱾ ᱢᱤᱫᱴᱮᱱ ᱫᱚ ᱢᱟᱹᱦᱟᱹ ᱴᱷᱮᱱ ᱪᱟᱞᱟᱣ ᱮᱱᱟ᱾ ᱢᱟᱹᱦᱟᱹ ᱴᱷᱮᱱ? ᱚᱠᱟ ᱢᱟᱹᱦᱟᱹ ᱴᱷᱮᱱ? ᱱᱚᱣᱟ ᱢᱟᱹᱦᱟᱹ ᱴᱷᱮᱱ᱾ ᱠᱟᱹᱱᱦᱩᱭ ᱪᱟᱞᱟᱣ ᱮᱱᱟ᱾ ᱢᱟᱛᱠᱚᱢ ᱫᱟᱨᱮ ᱠᱚ ᱛᱚᱞ ᱠᱮᱫᱟ᱾ ᱟᱪᱪᱷᱟ᱾ ᱢᱟᱛᱠᱚᱢ ᱫᱟᱨᱮ ᱠᱚ ᱛᱚᱞ ᱠᱮᱫ ᱠᱷᱟᱡ, ᱚᱱᱟ ᱢᱟᱛᱠᱚᱢ ᱫᱚ ᱟᱵᱚᱣᱟᱜ ᱜᱮ ᱡᱤᱢᱟᱹ ᱦᱩᱭᱱᱟ᱾ ᱥᱤᱫᱟᱹ ᱫᱚ ᱦᱮᱡ ᱮᱱᱟ ᱯᱟᱸᱪ ᱠᱟᱹᱴᱷᱤᱭᱟᱹ ᱵᱟᱲᱮ ᱵᱩᱴᱟᱹ ᱨᱮ᱾ ᱚᱸᱰᱮ ᱠᱚ ᱛᱚᱞ ᱠᱮᱫᱟ᱾ ᱩᱱᱤ ᱫᱚᱨᱜᱟ ᱢᱟᱭ ᱫᱟᱬᱟ ᱵᱟᱲᱟᱭ ᱠᱟᱱᱟ᱾ ᱯᱟᱸᱪ ᱠᱟᱹᱴᱷᱤᱭᱟᱹ ᱵᱟᱲᱮ ᱨᱮ ᱦᱮᱡ ᱮᱱᱟ ᱥᱤᱫᱟᱹ ᱫᱚ᱾ ᱚᱸᱰᱮ ᱠᱚ ᱛᱚᱞ ᱠᱮᱫᱮᱭᱟ᱾ ᱛᱚ ᱠᱚ ᱴᱷᱩ ᱠᱮᱫᱮᱭᱟ ᱠᱚ᱾ ᱵᱟᱭ ᱜᱚᱡᱚᱜ ᱠᱟᱱᱟ᱾ ᱴᱷᱩ ᱠᱟᱛᱮ ᱵᱟᱭ